ᱥᱟᱨᱦᱟᱣ ᱥᱟᱫᱷᱩ ᱢᱟᱨᱰᱤ᱾ ᱟᱨ ᱢᱤᱫ ᱫᱷᱟᱣ ᱛᱤ ᱵᱚᱱ ᱛᱷᱟᱭᱟ ᱥᱟᱫᱷᱩ ᱢᱟᱨᱰᱤ ᱞᱟᱹᱜᱤᱫ ᱛᱮ᱾ ᱟᱭᱢᱟ ᱜᱚᱨᱚᱵᱽ ᱞᱮ ᱵᱩᱡᱷᱟᱹᱣᱟ ᱥᱟᱫᱷᱩ ᱢᱟᱨᱰᱤ ᱞᱟᱹᱜᱤᱫ, ᱢᱮᱱᱠᱷᱟᱱ ᱚᱲᱟᱜ ᱨᱤᱧ ᱛᱟᱦᱮᱱ ᱠᱷᱟᱱ ᱟᱹᱰᱤ ᱫᱷᱟᱣ ᱤᱧ ᱡᱚᱢᱟ ᱫᱟᱠᱟ ᱢᱟ, ᱯᱩᱱ ᱫᱷᱟᱣ᱾ ᱟᱨ ᱱᱚᱰᱮ ᱢᱟ ᱢᱤᱫ ᱫᱷᱟᱣ ᱜᱮ᱾ ᱛᱮᱦᱮᱧ ᱟᱹᱰᱤ ᱨᱟᱹᱥᱠᱟᱹ ᱨᱮᱱᱟᱜ ᱠᱷᱚᱵᱚᱨ, ᱨᱚᱧᱡᱤᱛ ᱵᱚᱠᱚᱧ ᱛᱮᱦᱮᱧ ᱱᱟᱣᱟ ᱢᱳᱵᱟᱭᱤᱞ ᱮ ᱠᱤᱨᱤᱧ ᱟᱠᱟᱫᱼᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱥᱟᱹᱜᱩᱱ ᱫᱟᱨᱟᱢ᱾ ᱟᱨ ᱦᱚᱞᱟ ᱧᱤᱫᱟᱹ ᱢᱟ ᱛᱟᱵᱚᱱ ᱟᱹᱰᱤ ᱞᱮᱴ ᱨᱮ ᱥᱮᱴᱮᱨ ᱦᱩᱭ ᱟᱠᱟᱱᱟ, 9:30 ᱞᱮᱠᱟ ᱧᱤᱫᱟᱹ᱾ ᱟᱨ ᱚᱱᱟ ᱦᱤᱥᱟᱹᱵ ᱛᱮ ᱛᱮᱦᱮᱧ ᱟᱹᱰᱤ ᱞᱮᱴ ᱨᱮ ᱵᱮᱨᱮᱫ ᱦᱩᱭᱱᱟ᱾ ᱵᱮᱨᱮᱫ ᱫᱚ ᱱᱟᱦᱟᱜ 7:30 ᱵᱟᱡᱮ ᱞᱮᱠᱟ ᱵᱮᱨᱮᱫ ᱠᱟᱛᱮ ᱱᱤᱛᱚᱜ ᱴᱟᱭᱤᱢ ᱫᱚ 8:30 ᱵᱟᱡᱮ ᱞᱮᱠᱟ ᱥᱟᱰᱮ ᱠᱟᱱᱟ ᱛᱟᱵᱚᱱ᱾ ᱟᱫᱚ ᱯᱩᱨᱟᱹ ᱯᱷᱨᱮᱥ ᱵᱟᱲᱟ ᱦᱩᱭᱱᱟ ᱟᱨ ᱠᱚᱲᱟ ᱠᱚᱦᱚᱸ ᱡᱟᱦᱟᱸ ᱛᱤᱱᱟᱹᱜ ᱵᱟᱫ ᱵᱟᱹᱠᱤ ᱠᱚ ᱛᱟᱦᱮᱸ ᱞᱮᱱᱟ ᱩᱱᱠᱩ ᱥᱟᱯᱲᱟᱣ ᱵᱟᱲᱟ ᱠᱟᱛᱮ ᱠᱚ ᱩᱴᱷᱟᱹᱣ ᱮᱱᱟ᱾ ᱟᱨ ᱵᱟᱫ ᱵᱟᱹᱠᱤ ᱡᱟᱦᱟᱸ ᱛᱤᱱᱟᱹᱜ ᱢᱮᱱᱟᱜ ᱞᱮᱭᱟ ᱚᱸᱰᱮ ᱫᱚ ᱢᱮᱱᱟᱜ ᱠᱚᱣᱟ᱾ ᱟᱨ ᱛᱮᱦᱮᱧ ᱫᱚ ᱟᱬᱜᱟ ᱫᱷᱟᱨᱟ ᱨᱮ ᱠᱟᱹᱴᱤᱡ ᱫᱟᱠᱟ ᱠᱚ ᱨᱮᱸᱜᱮᱡ ᱮᱫ ᱞᱮᱛᱮ ᱡᱚᱢ ᱵᱟᱲᱟ ᱪᱷᱩᱴᱟᱹᱣ ᱠᱟᱱᱟᱞᱮ᱾ ᱟᱨ ᱡᱚᱢ ᱠᱚᱫᱚ ᱱᱟᱦᱟᱜ ᱯᱩᱨᱟᱹ ᱩᱛᱩ ᱠᱚᱫᱚ ᱫᱟᱠᱟ ᱠᱚ ᱤᱥᱤᱱ ᱮᱱᱟ ᱟᱨ ᱟᱞᱮ ᱜᱮ ᱴᱟᱴᱠᱟ ᱜᱮᱞᱮ ᱯᱨᱳᱜᱨᱟᱢ ᱜᱚᱫ ᱠᱮᱜᱼᱟ, ᱛᱮᱦᱮᱧ ᱫᱚ ᱡᱤᱞ ᱞᱮ ᱡᱚᱢᱟ᱾ ᱟᱫᱚ ᱚᱱᱟ ᱦᱤᱥᱟᱹᱵ ᱛᱮ ᱡᱤᱞ ᱠᱚ ᱟᱹᱜᱩ ᱠᱟᱛᱮ ᱥᱮᱛᱟᱜ ᱞᱮ ᱤᱥᱤᱱ ᱪᱚᱸᱫᱟ ᱵᱟᱥᱟᱝ ᱜᱚᱫ ᱠᱮᱜᱼᱟ᱾ ᱟᱨ ᱚᱠᱟᱭᱮᱱᱟ ᱟᱵᱚᱭᱤᱡ ᱨᱚᱥᱤᱭᱟ? ᱱᱩᱭ ᱛᱟᱨᱟᱝ ᱦᱟᱸᱜ ᱨᱚᱥᱤᱭᱟ᱾ ᱟᱨ ᱚᱠᱚᱭ? ᱫᱤᱱ ᱜᱮ ᱧᱩᱛᱩᱢᱤᱧ ᱦᱤᱲᱤᱧᱟ᱾ ᱡᱚᱜᱚᱛ ᱵᱟᱥᱠᱮ᱾ ᱟᱨ ᱜᱳᱨᱟᱪᱟᱸᱫᱽ ᱢᱟᱨᱰᱤ ᱦᱚᱸ ᱪᱷᱩᱴᱟᱹᱣ ᱠᱟᱱᱟ᱾ ᱟᱨ ᱫᱟᱹᱛᱟᱹᱱᱤ ᱟᱨ ᱫᱟᱹᱛᱟᱹᱱᱤ ᱪᱮᱠᱟ ᱪᱷᱩᱴᱟᱹᱜᱼᱟ? ᱱᱤᱛ ᱦᱚᱸ ᱵᱮᱨᱮᱫ ᱠᱟᱱᱟ ᱱᱩᱭ ᱢᱟ᱾ ᱜᱳᱨᱟᱫᱟ ᱞᱮᱠᱟᱱ ᱪᱷᱩᱴᱟᱹᱜ ᱠᱚᱲᱟ ᱜᱮ ᱵᱟᱹᱪᱩᱜ ᱠᱚᱣᱟ ᱮᱱᱛᱮ ᱱᱚᱣᱟ ᱫᱷᱟᱨᱟ ᱯᱟᱥᱟ ᱨᱮ᱾ ᱟᱹᱰᱤ ᱡᱳᱨᱮ ᱪᱷᱩᱴᱟᱹᱣᱟ, ᱡᱟᱦᱟᱸ ᱨᱮᱜᱮ ᱪᱷᱩᱴᱟᱹᱜᱼᱟ, ᱡᱚᱛᱚᱣᱟᱜ ᱨᱮᱜᱮ ᱯᱷᱟᱥᱴ ᱨᱮᱜᱮᱢ ᱧᱮᱞᱮᱭᱟ ᱜᱳᱨᱟᱫᱟ᱾ ᱩᱛᱩ, ᱤᱥᱤᱱ, ᱵᱟᱥᱟᱝ, ᱡᱟᱦᱟᱸ ᱥᱮᱫ ᱞᱮ ᱥᱮᱱᱚᱜᱼᱟ, ᱜᱟᱹᱰᱤ ᱞᱟᱜᱟ ᱦᱚᱸ ᱡᱚᱛᱚ ᱟᱡ ᱜᱮ᱾ ᱟᱫᱚ ᱯᱩᱨᱟᱹ ᱱᱩᱠᱩ ᱫᱚ ᱱᱟᱦᱟᱜ ᱪᱤᱠᱮᱱ ᱵᱷᱟᱛᱚ ᱠᱚ ᱢᱟᱰᱟᱣᱮᱜᱼᱟ᱾ किसान दा, कैसा लग रहा है? पूरा बढ़िया ना? क्या, चिकन? हाँ, चिकन जो अभी खा रहा है, वो कैसा लग रहा है? बहुत अच्छा लग रहा है। बहुत अच्छा लग रहा है। गोरा जगत दा बनाया ना। ᱟᱪᱪᱷᱟ᱾ ᱟᱨ ᱵᱩᱫᱷᱮᱥᱚᱨ ᱟᱨ ᱤᱧᱟᱹᱜ ᱫᱚ ᱱᱟᱦᱟᱜ ᱪᱤᱠᱮᱱ ᱢᱟ ᱵᱟᱹᱞᱤᱧ ᱡᱚᱢᱟ, ᱟᱫᱚ ᱟᱹᱞᱤᱧ ᱵᱟᱠᱷᱨᱟ ᱫᱚ ᱥᱯᱮᱥᱟᱞ ᱱᱚᱣᱟ ᱫᱮᱥᱤ ᱪᱤᱠᱮᱱ ᱦᱟᱸᱜ ᱵᱮᱱᱟᱣ ᱠᱟᱱᱟ ᱱᱚᱜᱼᱚᱭ ᱛᱟᱵᱚᱱ ᱦᱟᱸᱜ᱾ ᱱᱚᱣᱟ ᱫᱚ ᱫᱮᱥᱤ ᱪᱤᱠᱮᱱ, ᱟᱹᱞᱤᱧ ᱵᱟᱨ ᱦᱚᱲ ᱵᱟᱠᱷᱨᱟ ᱜᱮ᱾ ᱵᱩᱫᱷᱮᱥᱚᱨ ᱫᱟ, ᱫᱮᱞᱟ ᱡᱚᱢ ᱩᱛᱟᱹᱨ ᱞᱟᱝ, ᱵᱟᱠᱷᱟᱱ ᱨᱟᱲᱮᱡᱚᱜ ᱠᱟᱱᱟ ᱱᱟᱦᱟᱜ, ᱞᱚᱞᱚ ᱞᱚᱞᱚ ᱜᱮ ᱥᱤᱵᱤᱞᱟ᱾ ᱡᱚᱵᱚᱨᱡᱚᱥᱛᱤ ᱪᱤᱠᱮᱱ ᱫᱮᱥᱤ ᱡᱚᱢᱮᱜᱼᱟᱭ᱾ ᱡᱚᱵᱚᱨᱡᱚᱥᱛᱤ᱾ ᱵᱟᱠᱷᱟᱱ ᱪᱤᱠᱮᱱ ᱫᱚ ᱡᱚᱢ ᱜᱮᱭᱟ᱾ ᱵᱟᱝ, ᱡᱚᱢ ᱫᱚ ᱦᱩᱭᱩᱜ ᱜᱮᱭᱟ ᱩᱱᱟᱹᱜ, ᱟᱫᱚ ᱨᱟᱱ ᱠᱚ ᱡᱚᱢ ᱦᱩᱭᱩᱜ ᱠᱟᱱᱟ ᱥᱮ᱾ ᱟᱪᱪᱷᱟ᱾ ᱟᱪᱪᱷᱟ, ᱫᱮᱥᱤ ᱫᱚ ᱴᱷᱤᱠ ᱜᱮᱭᱟ᱾ ᱫᱮᱥᱤ ᱡᱤᱞ ᱡᱚᱢ ᱨᱮᱫᱚ᱾ ᱦᱳᱭ᱾ ᱮᱠᱞᱟ ᱫᱚ ᱪᱮᱫ ᱞᱮᱠᱟᱢ ᱤᱭᱟᱹᱭᱟ? ᱮᱠᱞᱟ ᱫᱚ ᱵᱟᱪᱮ, ᱦᱳᱭ, ᱚᱱᱟ ᱠᱟᱛᱷᱟ ᱠᱟᱱ ᱜᱮᱭᱟ᱾ ᱦᱳᱭ, ᱦᱳᱭ᱾ ᱟᱫᱚ ᱛᱮᱦᱮᱧ ᱫᱚ ᱟᱹᱰᱤ ᱟᱬᱜᱟᱛ ᱞᱮ ᱡᱚᱢ ᱧᱚᱜᱮᱜᱼᱟ ᱛᱟᱵᱚᱱ᱾ ᱟᱨ ᱛᱮᱦᱮᱧ ᱦᱟᱸᱜ ᱟᱨᱦᱚᱸ ᱚᱠᱟ ᱥᱮᱫ ᱯᱨᱳᱜᱨᱟᱢ ᱫᱚ ᱦᱟᱯᱮ ᱵᱟᱞᱮ ᱵᱮᱱᱟᱣ ᱠᱟᱜᱼᱟ, ᱧᱮᱞᱟ ᱱᱟᱦᱟᱜ ᱵᱚ, ᱵᱮᱱᱟᱣ ᱠᱷᱟᱱ ᱱᱟᱦᱟᱜ ᱟᱞᱮ ᱱᱤᱦᱟᱹᱛ ᱵᱷᱤᱰᱤᱭᱳ ᱢᱟᱫᱽᱫᱷᱚᱢ ᱛᱮᱧ ᱵᱟᱰᱟᱭ ᱦᱚᱪᱚ ᱵᱚᱱᱟ᱾ ᱟᱫᱚ ᱡᱟᱣ ᱡᱟᱣ ᱠᱷᱚᱱᱟᱜ ᱛᱮᱦᱮᱧ ᱫᱚ ᱟᱹᱰᱤ ᱟᱬᱜᱟᱛ ᱨᱮ ᱡᱚᱢ ᱦᱩᱭᱩᱜ ᱠᱟᱱᱟ᱾ ᱛᱮᱦᱮᱧ ᱫᱚ 8:30 ᱜᱮ ᱦᱩᱭ ᱟᱠᱟᱱᱟ, ᱟᱨ ᱩᱱᱟᱹᱜ ᱟᱬᱜᱟᱛ ᱨᱮᱫᱚ ᱚᱠᱚᱭ ᱦᱚᱸ ᱯᱟᱞᱮ ᱫᱟᱠᱟ ᱠᱚᱫᱚ ᱵᱟᱠᱚ ᱡᱚᱢᱟ ᱱᱮᱛᱟᱨ ᱨᱟᱵᱟᱝ ᱫᱤᱱ ᱫᱚ᱾ ᱟᱞᱮ ᱫᱚᱞᱮ ᱡᱚᱢ ᱪᱷᱩᱴᱟᱹᱣ ᱠᱟᱱᱟ᱾ ᱵᱚᱠᱚᱧ, ᱜᱩᱰ ᱢᱚᱨᱱᱤᱝ, ᱡᱚᱦᱟᱨ ᱜᱮ, ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱟᱨ ᱟᱢᱨᱮᱱ ᱡᱟᱦᱟᱸ ᱛᱤᱱᱟᱹᱜ ᱡᱚᱴᱟᱣ ᱯᱚᱴᱟᱣ ᱠᱚ, ᱯᱷᱮᱢᱤᱞᱤ ᱠᱚ, ᱯᱷᱮᱱᱥ ᱠᱚ, ᱠᱟᱹᱴᱤᱡ ᱡᱚᱛᱚ ᱦᱚᱲ ᱡᱚᱲᱟ ᱧᱚᱜ ᱟᱠᱚ ᱢᱮ, ᱜᱩᱰ ᱢᱚᱨᱱᱤᱝ᱾ ᱡᱚᱛᱚ ᱦᱚᱲ ᱤᱧ ᱯᱟᱦᱴᱟ ᱥᱮᱱ ᱠᱷᱚᱱ ᱨᱟᱹᱥᱠᱟᱹ ᱛᱟᱞᱟᱛᱮ, ᱜᱚᱥᱚ ᱢᱚᱱᱮ ᱛᱮᱫᱚ ᱵᱟᱝ᱾ ᱡᱚᱛᱚ ᱦᱚᱲ ᱤᱧ ᱯᱟᱦᱴᱟ ᱥᱮᱱ ᱠᱷᱚᱱ ᱥᱟᱹᱜᱩᱱ ᱥᱮᱛᱟᱜ ᱟᱨ ᱜᱩᱰ ᱢᱚᱨᱱᱤᱝ᱾ ᱴᱷᱤᱠ ᱜᱮᱭᱟ ᱛᱚᱵᱮ, ᱟᱫᱚ ᱢᱟ ᱞᱚᱜᱚᱱ ᱫᱟᱹᱛᱟᱹᱱᱤᱜ ᱢᱮ, ᱵᱟᱠᱷᱟᱱ ᱡᱤᱞ ᱠᱚ ᱡᱚᱢ ᱪᱟᱵᱟᱭᱮᱫᱼᱟ, ᱟᱢᱟᱜ ᱵᱟᱝ ᱦᱚᱸᱢ ᱮᱲᱟᱜᱼᱟ᱾ ᱡᱟᱹᱯᱤᱫ ᱛᱟᱹᱧ᱾ ᱟᱪᱪᱷᱟ᱾ ᱵᱚᱠᱚᱧ᱾ ᱵᱟᱵᱟ, ᱱᱤᱛᱚᱜ ᱩᱛᱟᱹᱨ ᱤᱧᱟᱹᱜ ᱜᱟᱢᱪᱷᱟᱧ ᱧᱮᱞᱮᱜᱼᱟ, ᱱᱚᱣᱟ ᱜᱟᱢᱪᱷᱟ ᱪᱮᱛᱟᱱ ᱨᱮᱵᱤᱱ ᱡᱚᱢᱮᱜᱼᱟ? ᱤᱧᱟᱹᱜ ᱚᱱᱟ ᱥᱚᱱᱟ ᱞᱮᱠᱟᱱ ᱜᱟᱢᱪᱷᱟ ᱪᱮᱛᱟᱱ᱾ ᱵᱚᱠᱚᱧ, ᱟᱢ ᱫᱚᱢ ᱵᱩᱰᱟᱹᱧᱟ ᱱᱚᱝᱠᱟ ᱛᱮᱫᱚ᱾ ᱟᱪᱪᱷᱟ, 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 ᱴᱷᱤᱠ ᱜᱮᱭᱟ, ᱢᱟ ᱡᱚᱢ ᱵᱤᱱ ᱛᱚᱵᱮ᱾ ᱟᱨ ᱛᱮᱦᱮᱧᱟᱜ ᱡᱚᱢ ᱵᱟᱲᱟ ᱦᱚᱸ ᱛᱟᱵᱚᱱ ᱟᱹᱰᱤ ᱟᱬᱜᱟᱛ ᱛᱮᱞᱮ ᱠᱚᱢᱯᱞᱤᱴ ᱠᱮᱜᱼᱟ᱾ ᱛᱮᱦᱮᱧ ᱫᱚ 8:30, 9 ᱵᱟᱡᱮ, ᱢᱟᱱᱮ ᱱᱮᱛᱟᱨ ᱨᱟᱵᱟᱝ ᱫᱤᱱ, ᱢᱟᱱᱮ ᱟᱹᱰᱤ ᱟᱬᱜᱟᱛ ᱛᱮᱞᱮ ᱡᱚᱢ ᱠᱮᱜᱼᱟ ᱤᱥᱤᱱ ᱵᱟᱥᱟᱝ ᱠᱟᱛᱮᱫ᱾ ᱟᱨ ᱦᱚᱞᱟ ᱢᱟ ᱵᱮᱥ ᱴᱷᱤᱠ ᱧᱤᱫᱟᱹ ᱵᱟᱞᱮ ᱡᱟᱹᱯᱤᱫ ᱟᱠᱟᱫ, ᱱᱤᱛᱚᱜ ᱡᱟᱹᱯᱤᱫ ᱥᱟᱱᱟ ᱠᱟᱱᱟ, ᱱᱤᱛᱚᱜ ᱟᱨᱟᱢ ᱵᱟᱲᱟ ᱧᱚᱜᱚᱜᱼᱟ ᱞᱮ, ᱤᱱᱟᱹ ᱯᱚᱨᱮ ᱰᱤᱥᱤᱥᱚᱱ ᱦᱟᱸᱜ ᱪᱮᱫ ᱞᱮ ᱦᱟᱛᱟᱣᱟ, ᱤᱱᱟᱹ ᱯᱚᱨᱮ ᱚᱱᱟ ᱫᱚ ᱵᱷᱤᱰᱤᱭᱳ ᱢᱩᱪᱟᱹᱫ ᱢᱩᱪᱟᱹᱫ ᱥᱮᱫ ᱦᱟᱸᱜ ᱤᱧ ᱵᱟᱲᱟᱭ ᱦᱚᱪᱚ ᱯᱮᱭᱟ ᱱᱤᱦᱟᱹᱛ ᱜᱮ᱾ ᱟᱨ ᱚᱱᱮ ᱚᱱᱠᱟ ᱦᱚᱞᱟ ᱢᱟ ᱱᱟᱦᱟᱜ ᱞᱮ ᱥᱮᱱ ᱞᱮᱱᱟ ᱠᱟᱛᱟᱨᱟ ᱵᱳᱠᱟᱨᱳ ᱛᱟᱵᱚᱱ ᱟᱹᱰᱤ ᱥᱟᱺᱜᱤᱧ ᱫᱤᱥᱚᱢ᱾ ᱟᱨ ᱚᱸᱰᱮ ᱢᱟ ᱱᱟᱦᱟᱜ ᱥᱮᱢᱤ ᱯᱷᱟᱭᱱᱟᱞᱤᱥᱴ ᱴᱤᱢ ᱞᱮ ᱵᱮᱱᱟᱣᱮᱱᱟ᱾ ᱟᱨ ᱚᱸᱰᱮ ᱫᱚ ᱦᱟᱸᱜ ᱯᱷᱟᱥᱴ ᱯᱨᱟᱭᱤᱡᱽ ᱞᱮᱠᱟ ᱛᱮᱫᱚ 2 ᱞᱟᱠᱷ ᱢᱮᱱᱟᱜᱼᱟ ᱯᱨᱟᱭᱤᱡᱽ ᱫᱚ, ᱟᱨ ᱥᱮᱠᱮᱱᱰ ᱫᱚ ᱱᱟᱦᱟᱜ 1,50,000, ᱛᱷᱟᱨᱰ ᱯᱷᱳᱨ ᱫᱚ 50-50,000᱾ ᱟᱫᱚ 50,000 ᱫᱚ ᱱᱟᱦᱟᱜ ᱞᱮ ᱧᱟᱢ ᱟᱠᱟᱫᱼᱟ᱾ ᱱᱮᱛᱟᱨᱟᱜ ᱫᱩᱱᱤᱭᱟᱹ ᱨᱮᱢᱟ ᱵᱟᱢ ᱪᱟᱢᱯᱤᱭᱟᱱ ᱞᱮᱱᱠᱷᱟᱱ ᱢᱟ ᱢᱟᱱᱮ ᱫᱟᱲᱮ ᱞᱮᱠᱟ ᱜᱮ ᱵᱟᱭ ᱵᱩᱡᱷᱟᱹᱜ ᱠᱟᱱᱟ᱾ ᱚᱱᱟ ᱛᱷᱟᱨᱰ ᱯᱷᱳᱨ ᱠᱚᱢᱟ ᱯᱨᱟᱭᱤᱡᱽ ᱞᱮᱠᱟ ᱦᱚᱸ ᱢᱟᱱᱮ ᱧᱩᱛᱩᱢ ᱜᱮ ᱵᱟᱭ ᱛᱟᱦᱮᱱ ᱠᱟᱱᱟ ᱚᱱᱟ ᱢᱟ᱾ ᱟᱫᱚ ᱚᱱᱮ ᱚᱱᱠᱟ ᱛᱮᱦᱮᱧᱟᱜ ᱰᱤᱥᱤᱥᱚᱱ ᱦᱟᱯᱮ ᱫᱷᱤᱱᱟᱹᱝ ᱞᱮᱱ ᱜᱮ ᱱᱟᱦᱟᱜ᱾ ᱵᱷᱤᱰᱤᱭᱳ ᱢᱟᱫᱽᱫᱷᱚᱢ ᱨᱮ ᱯᱮ ᱛᱟᱦᱮᱱ ᱠᱷᱟᱱ ᱱᱤᱦᱟᱹᱛ ᱜᱤᱧ ᱵᱟᱰᱟᱭ ᱦᱚᱪᱚ ᱯᱮᱭᱟ᱾ ᱟᱨ ᱱᱚᱣᱟ ᱫᱷᱟᱣ ᱥᱤᱡᱮᱱ ᱫᱚ ᱛᱟᱵᱚᱱ ᱪᱮᱫ ᱞᱮᱠᱟ ᱵᱮᱰ ᱞᱟᱠ ᱠᱚᱜᱮ ᱪᱟᱹᱞᱩ ᱟᱠᱟᱱᱟ ᱪᱮ ᱪᱮᱫ ᱞᱮᱠᱟ, ᱮᱱᱛᱮᱫ ᱯᱟᱸᱪ ᱴᱷᱮᱱ ᱢᱟᱱᱮ ᱠᱚᱱᱴᱤᱱᱤᱭᱩ ᱦᱮᱨᱟᱣ ᱠᱟᱱᱟᱞᱮ, ᱥᱮᱢᱤ ᱯᱷᱟᱭᱱᱟᱞ ᱠᱚᱨᱮ ᱫᱟᱲᱮ ᱢᱮᱪ ᱠᱚᱦᱚᱸ ᱞᱮ ᱦᱮᱨᱟᱣ ᱠᱟᱱᱟ ᱛᱟᱵᱚᱱ, ᱫᱟᱲᱮ ᱢᱮᱪ ᱠᱚ ᱢᱟᱱᱮ ᱵᱮᱰ ᱞᱟᱠ ᱪᱮ ᱮᱱᱮᱡ ᱜᱮ ᱵᱟᱞᱮ ᱜᱟᱱᱮᱜᱼᱟ, ᱟᱹᱰᱤ ᱪᱤᱱᱛᱟᱹ ᱵᱩᱡᱷᱟᱹᱣ ᱛᱟᱵᱚᱱ᱾ ᱟᱫᱚ ᱫᱟᱲᱮ ᱱᱟᱦᱟᱜ ᱞᱮ ᱮᱦᱚᱵ ᱟᱠᱟᱱ ᱠᱷᱟᱱ ᱟᱹᱰᱤ ᱠᱮᱴᱮᱡ ᱞᱮ ᱫᱟᱲᱮ ᱞᱮᱠᱟ ᱤᱧ ᱵᱩᱡᱷᱟᱹᱣᱮᱫᱼᱟ ᱛᱟᱵᱚᱱ᱾ ᱟᱫᱚ ᱠᱚᱲᱟ ᱠᱚᱫᱚ ᱵᱮᱥ ᱠᱚᱲᱟ ᱜᱮ ᱢᱮᱱᱟᱜ ᱠᱚᱣᱟ, ᱚᱱᱠᱟ ᱠᱷᱟᱨᱟᱯ ᱠᱚᱲᱟ ᱠᱚᱫᱚ ᱵᱟᱹᱪᱩᱜ ᱠᱚᱣᱟ, ᱟᱹᱰᱤ ᱵᱮᱥ ᱵᱮᱥ ᱠᱚᱲᱟ ᱜᱮ, ᱠᱷᱟᱹᱞᱤ ᱵᱮᱰ ᱞᱟᱠ ᱪᱟᱱᱥ ᱢᱟᱱᱮ ᱵᱷᱟᱜᱽᱭᱚ ᱜᱮ ᱵᱟᱭ ᱥᱟᱛ ᱵᱟᱭ ᱮᱢᱟ ᱠᱟᱱ ᱞᱮᱠᱟ, ᱵᱟᱭ ᱮᱢᱟ ᱞᱮ ᱠᱟᱱ ᱞᱮᱠᱟᱧ ᱵᱩᱡᱷᱟᱹᱣ ᱜᱚᱫᱟ ᱤᱧᱦᱚᱸ᱾ ᱟᱨ ᱦᱚᱞᱟ ᱡᱟᱦᱟᱸ ᱞᱮ ᱥᱮᱱ ᱞᱮᱱᱟ ᱠᱟᱛᱷᱟᱨᱟ ᱵᱳᱠᱟᱨᱳ, ᱚᱱᱟ ᱢᱟᱲᱟᱝ ᱫᱚ ᱵᱚᱲᱚ ᱚᱥᱛᱤ ᱞᱮ ᱥᱮᱱ ᱞᱮᱱᱟ ᱛᱟᱦᱮᱸᱫ ᱱᱚᱣᱟ ᱜᱷᱟᱴᱥᱤᱞᱟᱹ ᱯᱟᱥᱴᱟ, ᱚᱸᱰᱮ ᱥᱮᱢᱤ ᱯᱷᱟᱭᱱᱟᱞ ᱞᱮ ᱦᱮᱨᱟᱭᱮᱱᱟ᱾ ᱟᱫᱚ ᱚᱸᱰᱮᱱᱟᱜ ᱵᱷᱤᱰᱤᱭᱳ ᱢᱟ ᱵᱟᱹᱧ ᱵᱮᱱᱟᱣ ᱫᱟᱲᱮ ᱟᱠᱟᱫᱼᱟ᱾ ᱟᱫᱚ ᱮᱸᱰᱮ ᱦᱚᱸ ᱟᱹᱰᱤ ᱯᱷᱟᱥᱴ ᱴᱟᱭᱤᱢ ᱥᱮᱱ ᱠᱟᱛᱮ ᱚᱸᱰᱮ ᱴᱩᱨᱱᱟᱢᱮᱱᱴ ᱮᱱᱮᱡ ᱠᱟᱛᱮ ᱟᱹᱰᱤ ᱵᱮᱥ ᱠᱩᱥᱤ ᱨᱟᱹᱥᱠᱟᱹᱧ ᱵᱩᱡᱷᱟᱹᱣ ᱠᱮᱫᱟ᱾ ᱯᱟᱵᱽᱞᱤᱠ ᱦᱚᱸ ᱚᱸᱰᱮ ᱵᱚᱦᱩᱛ ᱯᱩᱨᱟᱹ ᱥᱟᱯᱳᱨᱴ ᱠᱚ ᱮᱢᱟᱜ ᱞᱮᱭᱟ ᱛᱟᱦᱮᱸᱫ᱾ ᱟᱨ ᱥᱴᱮᱡᱽ ᱪᱮᱛᱟᱱ ᱨᱮᱠᱚ ᱨᱚᱲ ᱵᱟᱲᱟ ᱧᱚᱜ ᱦᱚᱪᱚ ᱠᱤᱫᱤᱧᱟ, ᱟᱫᱚ ᱵᱮᱥ ᱴᱷᱤᱠᱤᱧ ᱛᱷᱟᱜ ᱛᱷᱚᱫ ᱮᱱᱟ ᱛᱟᱵᱚᱱ᱾ ᱴᱟᱴᱠᱟ ᱜᱮ ᱥᱴᱮᱡᱽ ᱪᱮᱛᱟᱱ ᱨᱮ ᱨᱚᱲ ᱦᱚᱸ ᱠᱟᱹᱴᱤᱡ ᱚᱱᱟ ᱩᱭᱦᱟᱹᱨ ᱨᱚᱲ ᱠᱚᱦᱚᱸ ᱴᱟᱴᱠᱟᱢ ᱦᱤᱲᱤᱧ ᱜᱚᱫᱟ ᱩᱱᱟᱹᱜ ᱦᱚᱲ ᱥᱟᱢᱱᱟ ᱨᱮ᱾ ᱟᱫᱚ ᱵᱷᱤᱰᱤᱭᱳ ᱢᱮᱱᱟᱜ ᱜᱮᱭᱟ, ᱟᱫᱚᱧ ᱢᱮᱱᱟ ᱟᱯᱮ ᱠᱚᱧ ᱫᱮᱠᱷᱟᱣ ᱥᱟᱰᱮ ᱧᱚᱜ ᱟᱯᱮᱭᱟ᱾ ᱟᱫᱚ ᱧᱮᱞ ᱯᱮ ᱱᱤᱛᱚᱜ ᱚᱱᱟ ᱵᱷᱤᱰᱤᱭᱳ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ᱾ ᱢᱟᱲᱟᱝ ᱵᱷᱤᱰᱤᱭᱳ ᱨᱮᱢᱟ ᱵᱟᱹᱧ ᱫᱮᱠᱷᱟᱣ ᱫᱟᱲᱮᱭᱟᱜ ᱯᱮᱭᱟ, ᱟᱫᱚ ᱱᱚᱣᱟ ᱵᱷᱤᱰᱤᱭᱳ ᱨᱮᱦᱚᱸ ᱫᱮᱠᱷᱟᱣ ᱧᱚᱜ ᱟᱯᱮ ᱠᱟᱹᱱᱟᱹᱧ᱾ ᱢᱟ ᱛᱚᱵᱮ ᱧᱮᱞ ᱯᱮ᱾ ᱫᱚ ᱵᱟᱝ ᱦᱩᱭᱩᱜᱼᱟ, ᱢᱮᱱᱠᱷᱟᱱ ᱟᱹᱰᱤ ᱟᱹᱰᱤ ᱥᱟᱨᱦᱟᱣ᱾ ᱱᱚᱰᱮ ᱵᱞᱮᱠ ᱯᱮᱱᱛᱷᱟᱨ ᱥᱤᱨᱯᱟᱹ ᱠᱚ ᱦᱟᱢᱮᱴ ᱟᱠᱟᱫᱼᱟ, ᱚᱱᱟ ᱥᱟᱶᱛᱮ ᱤᱱᱰᱤᱭᱟ ᱴᱤᱢ ᱦᱚᱸ ᱠᱚᱝᱜᱨᱟᱪᱩᱞᱮᱥᱚᱱᱥ ᱢᱮᱛᱟ, ᱡᱟᱦᱟᱸ ᱞᱮᱠᱟ ᱦᱤᱥᱟᱹᱵ ᱛᱮ ᱣᱟᱨᱞᱰ ᱠᱟᱯ ᱠᱣᱟᱞᱤᱯᱷᱟᱭᱟᱨ 2026 ᱞᱟᱹᱜᱤᱫ ᱛᱮ ᱦᱚᱞᱟ ᱠᱩᱣᱮᱛ ᱥᱟᱞᱟᱜ 1-0 ᱛᱮ ᱫᱟᱲᱮ ᱟᱠᱟᱱᱟᱭ᱾ ᱠᱚᱝᱜᱨᱟᱪᱩᱞᱮᱥᱚᱱᱥ ᱟᱵᱚ ᱞᱟᱹᱜᱤᱫ ᱛᱮ᱾ ᱢᱟ ᱛᱚᱵᱮ ᱮᱱᱠᱷᱟᱱ ᱟᱹᱰᱤ ᱜᱟᱱ ᱰᱤᱢᱟᱱᱰ ᱠᱟᱱᱟ ᱥᱟᱫᱷᱩ ᱢᱟᱨᱰᱤ ᱞᱟᱹᱜᱤᱫ ᱛᱮ ᱛᱤ ᱵᱚᱱ ᱛᱷᱟᱭᱟ᱾ ᱟᱨᱫᱟᱥ ᱤᱧ ᱫᱚᱦᱚᱭᱟ ᱧᱩᱛᱩᱢᱟᱱ ᱯᱷᱩᱴᱵᱚᱞᱟᱨ, ᱧᱩᱛᱩᱢᱟᱱ ᱤᱭᱩᱴᱤᱭᱩᱵᱟᱨ, ᱵᱞᱚᱜᱟᱨ ᱥᱟᱫᱷᱩ ᱢᱟᱨᱰᱤ᱾ ᱡᱟᱹᱥᱛᱤ ᱡᱟᱹᱥᱛᱤ ᱤᱧ ᱚᱠᱛᱚ ᱵᱟᱹᱧ ᱤᱫᱤᱭᱟ, ᱥᱚᱡᱷᱮ ᱥᱟᱫᱷᱩ ᱜᱮ ᱵᱟᱨ ᱯᱚᱫ ᱠᱟᱛᱷᱟ ᱟᱯᱮ ᱠᱚ ᱞᱟᱹᱜᱤᱫ ᱛᱮ ᱨᱚᱲᱟᱭ ᱱᱚᱰᱮ᱾ ᱵᱟᱲᱟ ᱦᱟᱸᱥᱫᱟ ᱦᱮᱡ ᱠᱟᱛᱮ ᱟᱹᱰᱤ ᱠᱩᱥᱤᱧ ᱵᱩᱡᱷᱟᱹᱣ ᱠᱮᱫᱟ᱾ ᱟᱨ ᱡᱟᱦᱟᱸ ᱛᱤᱱᱟᱹᱜ ᱯᱟᱵᱽᱞᱤᱠ ᱠᱚ ᱛᱟᱦᱮᱸ ᱞᱮᱱᱟ, ᱤᱧ ᱯᱟᱦᱴᱟ ᱥᱮᱫ ᱠᱷᱚᱱᱟᱜ ᱟᱹᱰᱤ ᱥᱟᱨᱦᱟᱣ ᱤᱧ ᱪᱟᱞ ᱟᱠᱚ ᱠᱟᱱᱟ, ᱟᱹᱰᱤ ᱥᱟᱯᱳᱨᱴ ᱠᱚ ᱮᱢᱟᱫ ᱞᱮ ᱛᱟᱦᱮᱸᱫ᱾ ᱟᱫᱚ ᱫᱩᱠ ᱨᱮᱱᱟᱜ ᱠᱟᱛᱷᱟ, ᱫᱟᱲᱮ ᱪᱟᱱᱥ ᱧᱟᱢ ᱠᱟᱛᱮ ᱨᱮᱦᱚᱸ ᱵᱟᱞᱮ ᱫᱟᱲᱮ ᱫᱟᱲᱮᱭᱟᱫᱟ, ᱚᱱᱟᱜᱮ ᱟᱹᱰᱤ ᱫᱩᱠᱤᱧ ᱵᱩᱡᱷᱟᱹᱣᱮᱫᱼᱟ᱾ ᱟᱫᱚ ᱚᱱᱟᱜᱮ ᱫᱩᱠ ᱵᱩᱡᱷᱟᱹᱣᱮᱱᱟ᱾ ᱴᱷᱤᱠ ᱜᱮᱭᱟ, ᱟᱨ ᱱᱚᱣᱟ ᱚᱨᱜᱟᱱᱟᱭᱤᱡᱽ ᱦᱚᱸ ᱟᱹᱰᱤ ᱠᱩᱥᱤᱧ ᱵᱩᱡᱷᱟᱹᱣ ᱠᱮᱫᱟ᱾ ᱱᱚᱣᱟ ᱚᱨᱜᱟᱱᱟᱭᱤᱡᱽ ᱤᱧᱟᱹᱜ ᱯᱷᱟᱥᱴ ᱴᱟᱭᱤᱢ ᱦᱮᱡ ᱦᱩᱭᱩᱜ ᱠᱟᱱᱟ, ᱢᱟᱲᱟᱝ ᱫᱚ ᱵᱟᱹᱧ ᱦᱮᱡ ᱵᱟᱲᱟ ᱟᱠᱟᱱᱟ, ᱛᱚ ᱟᱹᱰᱤ ᱠᱩᱥᱤᱧ ᱵᱩᱡᱷᱟᱹᱣ ᱠᱮᱫᱟ᱾ ᱟᱫᱚ ᱱᱚᱣᱟ ᱱᱮᱥ ᱢᱟᱞᱮ ᱦᱮᱨᱟᱭᱮᱱᱟ, ᱟᱫᱚ ᱦᱤᱡᱩᱜ ᱫᱷᱟᱣ ᱱᱚᱰᱮ ᱱᱚᱣᱟ ᱴᱩᱨᱱᱟᱢᱮᱱᱴ ᱦᱤᱡᱩᱜ ᱞᱟᱹᱜᱤᱫ ᱪᱮᱥᱴᱟ ᱦᱩᱭᱩᱜᱼᱟ, ᱟᱨ ᱦᱤᱡᱩᱜ ᱫᱷᱟᱣ ᱫᱚ ᱯᱩᱨᱟᱹ ᱠᱚᱱᱯᱷᱟᱨᱢ ᱱᱚᱣᱟ ᱢᱚᱭᱫᱟᱱ ᱠᱷᱚᱱᱟᱜ ᱫᱟᱲᱮ ᱡᱤᱛᱠᱟᱹᱨ ᱠᱟᱛᱮ ᱥᱮᱱ ᱦᱩᱭᱩᱜᱼᱟ᱾ ᱛᱚ ᱟᱹᱰᱤ ᱟᱹᱰᱤ ᱥᱟᱨᱦᱟᱣ ᱡᱚᱛᱚ ᱠᱚᱜᱮᱧ ᱪᱟᱞ ᱟᱯᱮᱭᱟ, ᱟᱹᱰᱤ ᱥᱟᱯᱳᱨᱴ ᱯᱮ ᱮᱢᱟᱫ ᱞᱮᱭᱟ ᱛᱟᱦᱮᱸᱫ᱾ ᱟᱫᱚ ᱟᱯᱮ ᱟᱥᱟ ᱠᱩᱠᱢᱩ ᱵᱟᱞᱮ, ᱡᱟᱦᱟᱸ ᱛᱤᱱᱟᱹᱜ ᱟᱥᱟ ᱥᱟᱯᱳᱨᱴ ᱯᱮ ᱮᱢᱟᱫ ᱞᱮᱭᱟ ᱛᱟᱦᱮᱸᱫ, ᱟᱫᱚ ᱟᱯᱮ ᱟᱥᱟ ᱠᱩᱠᱢᱩ ᱵᱟᱞᱮ ᱯᱩᱨᱟᱹᱣ ᱫᱟᱲᱮᱭᱟᱫᱟ, ᱚᱱᱟᱜᱮ ᱤᱧ ᱯᱟᱦᱴᱟ ᱥᱮᱫ ᱠᱷᱚᱱᱟᱜ ᱟᱹᱰᱤ ᱫᱩᱠᱤᱧ ᱵᱩᱡᱷᱟᱹᱣ ᱠᱮᱫᱟ᱾ ᱟᱫᱚ ᱚᱠᱚᱭᱟᱜ ᱴᱷᱤᱠ ᱜᱮᱭᱟ, ᱟᱹᱰᱤ ᱟᱹᱰᱤ ᱥᱟᱨᱦᱟᱣ, ᱡᱟᱦᱟᱸ ᱛᱤᱱᱟᱹᱜ ᱚᱰᱤᱭᱮᱱᱥ ᱥᱟᱯᱳᱨᱴ ᱯᱮ ᱮᱢᱟᱫ ᱞᱮᱭᱟ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱢᱟ ᱤᱱᱟᱹ ᱢᱮᱱ ᱠᱟᱛᱮ ᱜᱤᱧ ᱢᱩᱪᱟᱹᱫᱮᱜᱼᱟ᱾ ᱟᱨ ᱦᱮᱡ ᱟᱹᱰᱤ ᱟᱹᱰᱤ ᱥᱟᱨᱦᱟᱣ ᱥᱟᱫᱷᱩ, ᱢᱮᱱᱠᱷᱟᱱ ᱡᱟᱦᱟᱸ ᱞᱮᱠᱟ ᱟᱨᱫᱟᱥ ᱠᱮᱫᱮᱭᱟᱞᱮ ᱚᱱᱠᱟ ᱜᱮ ᱦᱮᱡ ᱮᱱᱟᱭ᱾ ᱱᱩᱠᱩ ᱫᱚ ᱡᱟᱦᱟᱸ ᱵᱚᱱ ᱢᱮᱱᱟ ᱥᱮ ᱰᱟᱣᱩᱱ ᱴᱩ ᱟᱨᱛᱷ ᱦᱚᱲ ᱠᱟᱱᱟ ᱠᱚ, ᱟᱵᱚ ᱞᱮᱠᱟᱱ ᱦᱚᱲ ᱠᱟᱱᱟ ᱠᱚ, ᱢᱮᱱᱠᱷᱟᱱ ᱱᱤᱛᱚᱜ ᱟᱹᱰᱤ ᱞᱟᱯᱷᱟᱝ ᱨᱮ ᱢᱮᱱᱟᱜ ᱟᱠᱟᱫ ᱠᱚᱣᱟ᱾ ᱮᱱᱛᱮ ᱨᱮᱦᱚᱸ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱩᱱᱠᱩ ᱞᱟᱹᱜᱤᱫ ᱛᱮ ᱚᱠᱛᱚ ᱠᱚ ᱚᱰᱚᱠᱮ, ᱟᱹᱰᱤ ᱟᱹᱰᱤ ᱥᱟᱨᱦᱟᱣ ᱥᱟᱫᱷᱩ ᱢᱟᱨᱰᱤ᱾ ᱟᱨ ᱢᱤᱫ ᱫᱷᱟᱣ ᱛᱤ ᱵᱚᱱ ᱛᱷᱟᱭᱟ ᱥᱟᱫᱷᱩ ᱢᱟᱨᱰᱤ ᱞᱟᱹᱜᱤᱫ ᱛᱮ᱾ ᱟᱭᱢᱟ ᱜᱚᱨᱚᱵᱽ ᱞᱮ ᱵᱩᱡᱷᱟᱹᱣᱟ ᱥᱟᱫᱷᱩ ᱢᱟᱨᱰᱤ ᱞᱟᱹᱜᱤᱫ, ᱢᱮᱱᱠᱷᱟᱱ ᱟᱨ ᱛᱟᱵᱚᱱ ᱡᱟᱹᱯᱤᱫ ᱠᱷᱚᱱᱟᱜ ᱵᱮᱨᱮᱫ ᱵᱟᱲᱟ ᱦᱩᱭᱱᱟ, ᱟᱨ ᱟᱹᱰᱤ ᱵᱟᱨᱟᱫ ᱡᱟᱹᱯᱤᱫ ᱦᱩᱭ ᱞᱮᱱᱟ ᱛᱮᱦᱮᱧ ᱫᱚ᱾ ᱦᱚᱞᱟᱱᱟᱜ ᱩᱸᱫᱷᱤ ᱠᱚ ᱪᱟᱵᱟ ᱤᱫᱤ ᱜᱚᱫ ᱮᱱᱟ ᱛᱟᱵᱚᱱ, ᱟᱹᱰᱤ ᱵᱟᱨᱟᱫ ᱢᱮᱱᱠᱷᱟᱱ ᱟᱹᱰᱤ ᱵᱟᱨᱟᱫ᱾ ᱱᱤᱛᱚᱜ ᱩᱛᱟᱹᱨ ᱵᱮᱨᱮᱫ ᱦᱩᱭᱩᱜ ᱠᱟᱱᱟ, ᱴᱟᱭᱤᱢ ᱫᱚ 5 ᱵᱟᱡᱮ ᱥᱟᱰᱮ ᱠᱟᱱᱟ᱾ ᱟᱨ ᱚᱱᱮ ᱚᱱᱠᱟ ᱱᱟᱦᱟᱜ ᱵᱷᱤᱰᱤᱭᱳ ᱠᱚᱦᱚᱸ ᱯᱮ ᱧᱮᱞ ᱠᱮᱫ ᱜᱮᱭᱟ ᱛᱟᱵᱚᱱ ᱵᱟᱲᱟ ᱟᱥᱛᱤ ᱨᱮᱱᱟᱜ, ᱟᱨ ᱱᱟᱥᱮᱱᱟᱜ ᱯᱟᱵᱽᱞᱤᱠ ᱥᱟᱢᱱᱟ ᱨᱮ, ᱩᱱᱟᱹᱜ ᱦᱚᱲ ᱥᱟᱢᱱᱟ ᱨᱮ ᱨᱚᱲ ᱦᱚᱸ, ᱟᱨ ᱱᱟᱥᱮᱱᱟᱜ ᱩᱭᱦᱟᱹᱨ ᱨᱚᱲ ᱠᱚᱢ ᱦᱤᱲᱤᱧᱟ, ᱛᱷᱟᱫ ᱛᱷᱚᱫ ᱜᱚᱫᱚᱜ ᱜᱮᱭᱟ, ᱢᱮᱱᱠᱷᱟᱱ ᱱᱟᱥᱮᱱᱟᱜ ᱚᱱᱟ ᱨᱚᱲ ᱠᱚᱧ ᱢᱤᱥᱴᱮᱠ ᱠᱮᱜᱼᱟ, ᱚᱱᱟ ᱢᱮᱱᱛᱮ ᱟᱞᱚᱯᱮ ᱞᱟᱸᱫᱟᱧᱟ ᱛᱟᱵᱚᱱ᱾ ᱪᱮᱫᱟᱜ ᱥᱮ ᱯᱷᱟᱥᱴ ᱴᱟᱭᱤᱢ ᱢᱟᱲᱟᱝ ᱠᱚᱫᱚ ᱚᱱᱠᱟ ᱩᱱᱟᱹᱜ ᱯᱟᱵᱽᱞᱤᱠ ᱦᱚᱲ ᱥᱟᱢᱱᱟ ᱨᱮ ᱵᱟᱹᱧ ᱨᱚᱲ ᱵᱟᱲᱟ ᱟᱠᱟᱜᱼᱟ᱾ ᱟᱫᱚ ᱚᱱᱮ ᱚᱱᱠᱟ ᱱᱟᱦᱟᱜ ᱯᱮ ᱧᱮᱞ ᱠᱮᱜᱼᱟ ᱛᱟᱵᱚᱱ᱾ ᱟᱫᱚ ᱴᱟᱭᱤᱢ ᱱᱟᱦᱟᱜ ᱱᱤᱛᱚᱜ ᱟᱹᱭᱩᱵ ᱤᱫᱤ ᱜᱚᱫᱚᱜ ᱠᱟᱱᱟ, ᱟᱨ ᱠᱚᱲᱟ ᱠᱚ ᱡᱟᱦᱟᱸ ᱛᱤᱱᱟᱹᱜ ᱠᱚ ᱛᱟᱦᱮᱸ ᱞᱮᱱᱟ ᱡᱚᱛᱚ ᱠᱚ ᱩᱴᱷᱟᱹᱣ ᱪᱟᱵᱟ ᱟᱠᱟᱱᱟ, ᱠᱷᱟᱹᱞᱤ ᱤᱧ ᱟᱨ ᱵᱤᱡᱚᱭ ᱵᱚᱠᱚᱧ ᱜᱮ ᱱᱟᱦᱟᱜ ᱢᱮᱱᱟᱜ ᱞᱤᱧᱟ᱾ ᱟᱫᱚ ᱩᱱᱤ ᱦᱚᱸ ᱠᱚᱴᱨᱟᱭ ᱡᱟᱹᱯᱤᱫ ᱞᱟᱜᱼᱟ᱾ ᱟᱨ ᱛᱮᱦᱮᱧ ᱵᱤᱡᱚᱭ ᱵᱚᱠᱚᱧ ᱠᱚ ᱯᱷᱳᱱ ᱟᱫᱮᱭᱟ ᱛᱟᱦᱮᱸᱫ, ᱵᱟᱪᱮ ᱵᱚᱠᱚᱧ? ᱚᱠᱚᱭ ᱯᱷᱳᱱ ᱟᱫ ᱢᱮ ᱛᱟᱦᱮᱸᱫ? ᱤᱭᱟᱹ, ᱪᱤᱞᱤ ᱠᱚ ᱢᱮᱛᱟᱭᱟ? ᱵᱟᱵᱟ᱾ ᱵᱟᱝᱟ, ᱤᱭᱟᱹ, ᱡᱤᱭᱳ ᱚᱯᱷᱤᱥ ᱠᱷᱚᱱᱟᱜ ᱯᱷᱳᱱ ᱟᱫ ᱢᱮ ᱛᱟᱦᱮᱸᱫ ᱪᱮ? ᱦᱳᱭ᱾ ᱢᱮᱛᱟᱢ ᱠᱟᱱᱟ ᱠᱚ, "ᱨᱤᱪᱟᱨᱡᱽ ᱪᱟᱵᱟ ᱟᱠᱟᱱᱟ, ᱨᱤᱪᱟᱨᱡᱽ ᱢᱮ᱾" ᱨᱤᱪᱟᱨᱡᱽ᱾ ᱟᱫᱚᱢ ᱢᱮᱛᱟ ᱠᱚ ᱠᱟᱱᱟ, "ᱨᱤᱪᱟᱨᱡᱽ ᱟᱹᱧ ᱯᱮ᱾" ᱟᱫᱚ ᱟᱨ ᱱᱤᱛᱚᱜ ᱢᱟ ᱪᱤᱠᱮᱱ ᱜᱮ ᱥᱟᱨᱮᱡ ᱟᱠᱟᱱᱟ, ᱫᱟᱠᱟ ᱱᱟᱦᱟᱜ ᱞᱮ ᱫᱟᱠᱟᱭ ᱡᱚᱢᱟ, ᱟᱨ ᱤᱧ ᱫᱚ ᱵᱟᱹᱧ ᱡᱚᱢᱟ, ᱵᱟᱭᱨᱮ ᱜᱤᱧ ᱠᱟᱱᱟ ᱚᱱᱠᱟ ᱫᱚ᱾ ᱟᱫᱚ ᱚᱲᱟᱜ ᱨᱤᱧ ᱛᱟᱦᱮᱱ ᱠᱷᱟᱱ ᱟᱹᱰᱤ ᱫᱷᱟᱣ ᱤᱧ ᱡᱚᱢᱟ ᱫᱟᱠᱟ ᱢᱟ ᱯᱩᱱ ᱫᱷᱟᱣ᱾ ᱟᱨ ᱱᱚᱰᱮ ᱢᱟ ᱢᱤᱫ ᱫᱷᱟᱣ ᱜᱮ ᱡᱚᱢ, ᱵᱟᱨ ᱫᱷᱟᱣ ᱨᱮᱱᱟᱜ ᱡᱚᱢ ᱦᱩᱭᱩᱜ ᱠᱟᱱᱟ᱾ ᱟᱫᱚ ᱡᱟᱹᱯᱤᱫ ᱟᱨᱦᱚᱸ ᱚᱠᱚᱭ ᱡᱟᱹᱯᱤᱫᱟ? ᱡᱟᱹᱯᱤᱫ ᱛᱮ ᱚᱱᱟ ᱫᱟᱠᱟ ᱡᱚᱢ ᱠᱚ ᱦᱤᱲᱤᱧ ᱦᱩᱭ ᱟᱠᱟᱱᱟ ᱛᱚ, ᱦᱚᱞᱟᱱᱟᱜ ᱩᱸᱫᱷᱤ ᱦᱚᱸ᱾ ᱟᱨ ᱵᱤᱡᱚᱭ ᱵᱚᱠᱚᱧ ᱢᱟ ᱥᱮᱛᱟᱜ ᱠᱷᱚᱱᱟᱜ ᱡᱚᱢ ᱯᱟᱹᱨᱠᱟᱹᱣ ᱦᱚᱲ᱾ ᱟᱫᱚ ᱡᱟᱦᱟᱸ ᱠᱚᱨᱮ ᱱᱟᱦᱟᱜ ᱟᱞᱮ ᱚᱲᱟᱜ ᱠᱚᱧ ᱤᱫᱤ ᱟᱠᱟᱫ ᱠᱷᱟᱱ ᱫᱚ ᱩᱱᱤ ᱫᱚ ᱮᱠᱞᱟ ᱠᱚᱛᱮ ᱵᱟᱨ ᱯᱟᱹᱭᱞᱟᱹ ᱪᱟᱣᱞᱮ ᱫᱚᱭ ᱡᱚᱢᱟ, ᱢᱤᱫ ᱫᱤᱱᱤᱧ ᱵᱟᱥᱟ᱾ ᱟᱫᱚ ᱟᱞᱮ ᱚᱲᱟᱜ ᱠᱷᱚᱱᱟᱜ ᱤᱫᱤ ᱧᱚᱜ ᱜᱮᱭᱟ, ᱯᱮᱲᱟ ᱧᱚᱜ ᱜᱤᱭᱟᱹᱧ ᱠᱟᱹᱴᱤᱡ, ᱟᱫᱚ ᱦᱟᱯᱮ ᱥᱚᱢᱚᱭ ᱵᱟᱭ ᱧᱟᱢᱚᱜ ᱠᱟᱱᱟ᱾ ᱱᱮᱛᱟᱨ ᱫᱤᱱ ᱛᱟᱵᱚᱱ ᱟᱹᱰᱤ ᱞᱚᱜᱚᱱ ᱟᱹᱭᱩᱵᱚᱜ ᱠᱟᱱᱟ᱾ ᱱᱤᱛᱚᱜ ᱴᱟᱭᱤᱢ ᱱᱟᱦᱟᱜ 5:30 ᱵᱟᱡᱮ ᱦᱩᱭᱱᱟ᱾ ᱟᱫᱚ ᱱᱤᱛᱚᱜ ᱦᱟᱴᱟ ᱵᱟᱡᱟᱨ ᱨᱮᱜᱮ ᱢᱮᱱᱟᱜ ᱞᱮᱭᱟ᱾ ᱟᱹᱞᱤᱧ ᱢᱟ ᱱᱚᱛᱮ ᱵᱟᱨᱦᱮ ᱥᱮᱫ ᱱᱟᱥᱛᱟ ᱵᱟᱲᱟ ᱞᱮᱠᱟᱞᱤᱧ ᱚᱰᱚᱠ ᱧᱚᱜ ᱠᱟᱱᱟ ᱵᱚᱠᱚᱧ ᱥᱟᱞᱟᱜ ᱜᱮ᱾ ᱟᱫᱚ ᱱᱤᱛᱚᱜ ᱫᱚ ᱧᱩᱛᱩᱢ ᱠᱚᱦᱚᱸ ᱴᱟᱴᱠᱟ ᱜᱤᱧ ᱦᱤᱲᱤᱧ ᱜᱚᱫᱟ᱾ ᱪᱮᱫ ᱠᱟᱱᱟ ᱱᱚᱣᱟ ᱫᱚ? ᱪᱷᱮᱱᱟ ᱯᱩᱰᱚ᱾ ᱪᱷᱮᱱᱟ ᱯᱩᱰᱚ ᱞᱤᱧ ᱡᱚᱢ᱾ ᱧᱩᱛᱩᱢ ᱦᱚᱸ ᱟᱹᱰᱤ ᱵᱷᱮᱜᱟᱨ ᱜᱮ ᱟᱸᱡᱚᱢᱚᱜ ᱠᱟᱱᱟ᱾ ᱪᱷᱮᱱᱟ ᱯᱩᱰᱚ᱾ ᱟᱫᱚ ᱟᱞᱮ ᱥᱮᱫ ᱫᱚ ᱪᱷᱮᱱᱟ ᱯᱩᱰᱚ ᱠᱚ ᱢᱮᱱᱟ, ᱟᱯᱮ ᱥᱮᱫ ᱠᱚ ᱪᱮᱫ ᱠᱚᱠᱚ ᱢᱮᱱᱟ ᱞᱟᱹᱭ ᱯᱮ ᱱᱟᱦᱟᱜ᱾ ᱟᱨ ᱛᱮᱦᱮᱧ ᱫᱚ ᱵᱟᱥᱟ ᱰᱮᱨᱟ ᱫᱚ ᱱᱟᱦᱟᱜ ᱱᱚᱰᱮ ᱦᱟᱛᱟ ᱨᱮᱜᱮ, ᱠᱤᱝᱯᱷᱤᱥᱚᱨ ᱰᱮᱨᱟ ᱨᱮᱜᱮ ᱱᱟᱦᱟᱜ᱾ ᱟᱫᱚ ᱯᱨᱳᱜᱨᱟᱢ ᱢᱮᱱᱟᱜᱼᱟ, ᱟᱫᱚ ᱠᱚᱲᱟ ᱠᱚᱠᱚ ᱦᱮᱡ ᱞᱮᱱᱠᱷᱟᱱ ᱱᱟᱦᱟᱜ ᱞᱟᱹᱭ ᱦᱩᱭᱩᱜᱼᱟ ᱯᱨᱳᱜᱨᱟᱢ ᱫᱚ ᱱᱟᱦᱟᱜ ᱪᱮᱫ ᱯᱨᱳᱜᱨᱟᱢ ᱢᱮᱱᱛᱮ᱾ ᱴᱟᱭᱤᱢ ᱦᱚᱸ ᱱᱤᱛᱚᱜ ᱫᱚ 9 ᱵᱟᱡᱮ ᱥᱟᱰᱮᱭᱮᱱᱟ ᱟᱨ ᱠᱚᱲᱟ ᱠᱚᱦᱚᱸ ᱠᱚ ᱦᱮᱡ ᱡᱟᱣᱨᱟᱭᱮᱱᱟ ᱱᱤᱛᱚᱜ ᱫᱚ᱾ ᱟᱨ ᱰᱚᱠᱴᱚᱨ ᱠᱟᱱᱟᱭ ᱱᱩᱭ ᱫᱚ ᱱᱟᱦᱟᱜ, ᱢᱟᱱᱮ ᱱᱩᱠᱩ ᱢᱮᱰᱤᱠᱮᱞ ᱰᱚᱠᱴᱚᱨ ᱫᱚ ᱵᱟᱝ ᱠᱟᱱᱟᱭ, ᱧᱩᱛᱩᱢ ᱜᱮ ᱱᱟᱦᱟᱜ ᱰᱚᱠᱴᱚᱨ ᱛᱟᱭ ᱱᱩᱭᱟᱜ ᱫᱚ, ᱟᱹᱰᱤ ᱵᱩᱫᱷᱮᱥᱚᱨ ᱫᱟ᱾ ᱟᱨ ᱡᱚᱢ ᱵᱟᱲᱟ ᱠᱚᱫᱚ ᱱᱟᱦᱟᱜ ᱞᱮ ᱦᱩᱭ ᱜᱚᱫ ᱟᱠᱟᱜᱼᱟ᱾ ᱟᱫᱚ ᱱᱤᱛᱚᱜ ᱡᱟᱹᱯᱤᱫ ᱜᱮ, ᱟᱨ ᱵᱟᱫ ᱵᱟᱹᱠᱤ ᱠᱚᱲᱟ ᱫᱚ ᱦᱟᱱᱟ ᱨᱩᱢ ᱨᱮ ᱱᱟᱦᱟᱜ ᱢᱮᱱᱟᱜ ᱠᱚᱣᱟ ᱛᱟᱵᱚᱱ᱾ ᱟᱫᱚ ᱱᱤᱛᱚᱜ ᱡᱟᱹᱯᱤᱫᱟᱞᱮ, ᱟᱨ ᱯᱨᱳᱜᱨᱟᱢ ᱫᱚ ᱱᱟᱦᱟᱜ ᱚᱱᱟ ᱠᱷᱟᱹᱛᱤᱨ ᱛᱮ ᱱᱚᱰᱮ ᱫᱚ ᱱᱟᱦᱟᱜ ᱛᱟᱦᱮᱸ ᱦᱩᱭᱱᱟ ᱛᱟᱵᱚᱱ ᱜᱟᱯᱟ ᱧᱩᱛ ᱧᱩᱛ, ᱛᱮᱦᱮᱧ ᱧᱤᱫᱟᱹ ᱜᱮ ᱱᱟᱦᱟᱜ ᱧᱩᱛ ᱧᱩᱛ, ᱢᱟᱱᱮ ᱥᱮᱛᱟᱜ ᱵᱮᱲᱟ ᱱᱟᱦᱟᱜ 3-4 ᱵᱟᱡᱮ ᱠᱚᱛᱮ ᱱᱟᱦᱟᱜ ᱞᱮ ᱚᱰᱚᱠᱚᱜᱼᱟ᱾ ᱟᱹᱰᱤ ᱥᱟᱺᱜᱤᱧ ᱵᱚᱞ ᱮᱱᱮᱡ ᱞᱮ ᱥᱮᱱᱚᱜᱼᱟ, ᱦᱟᱱᱟ ᱨᱟᱣᱩᱨᱠᱮᱞᱟ ᱥᱮᱫ ᱱᱟᱦᱟᱜ᱾ ᱚᱱᱟ ᱦᱤᱥᱟᱹᱵ ᱛᱮ ᱱᱟᱦᱟᱜ ᱵᱟᱥᱟ ᱦᱩᱭᱱᱟ, ᱵᱟᱠᱷᱟᱱ ᱫᱚ ᱦᱩᱱᱟᱹᱝ ᱚᱲᱟᱜ ᱤᱧ ᱫᱚᱧ ᱜᱳᱭᱤᱝ ᱠᱚᱜᱼᱟ ᱦᱩᱱᱟᱹᱝ ᱛᱮᱦᱮᱧ ᱫᱚ᱾ ᱟᱫᱚ ᱛᱮᱦᱮᱧ ᱟᱹᱰᱤ ᱨᱟᱹᱥᱠᱟᱹ ᱨᱮᱱᱟᱜ ᱠᱷᱚᱵᱚᱨ, ᱨᱚᱧᱡᱤᱛ ᱵᱚᱠᱚᱧ ᱛᱮᱦᱮᱧ ᱱᱟᱣᱟ ᱢᱳᱵᱟᱭᱤᱞ ᱮ ᱠᱤᱨᱤᱧ ᱟᱠᱟᱫᱼᱟ, ᱢᱮᱱᱫᱚ ᱱᱟᱦᱟᱜ ᱚᱣᱟᱱᱯᱞᱟᱥ ᱠᱟᱱᱟ ᱛᱟᱵᱚᱱ᱾ ᱟᱫᱚ ᱢᱤᱴᱷᱟ ᱯᱤᱴᱷᱟ ᱜᱮ ᱛᱮᱦᱮᱧ ᱩᱱᱟᱹᱜ ᱫᱟᱢ ᱢᱳᱵᱟᱭᱤᱞ ᱠᱤᱨᱤᱧ ᱠᱟᱛᱮᱫ ᱵᱟᱭ ᱠᱤᱨᱤᱧ ᱟᱠᱟᱫᱼᱟ ᱢᱤᱴᱷᱟ ᱯᱤᱴᱷᱟ᱾ ᱟᱫᱚ ᱛᱤᱥᱮ ᱠᱤᱨᱤᱧᱟ, ᱟᱡᱟᱜ ᱢᱚᱪᱟ ᱛᱮᱵᱚᱱ ᱟᱸᱡᱚᱢ ᱧᱚᱜᱟ᱾ ᱤᱧ ᱵᱟᱠᱷᱨᱟ ᱫᱚ ᱵᱟᱝ, ᱵᱟᱹᱦᱩ ᱵᱟᱠᱷᱨᱟ ᱠᱤᱨᱤᱧ᱾ ᱦᱮᱸ, ᱵᱟᱹᱦᱩ ᱵᱟᱠᱷᱨᱟ᱾ ᱟᱨ ᱚᱱᱟ ᱦᱚᱸ ᱟᱹᱰᱤ ᱥᱩᱵᱤᱫᱷᱟ ᱛᱮ ᱠᱤᱨᱤᱧ ᱟᱠᱟᱫᱼᱟ᱾ ᱫᱮᱠᱷᱟᱣ ᱧᱚᱜ ᱢᱮ ᱠᱟᱹᱴᱤᱡ ᱠᱩᱨᱤᱡ ᱚᱣᱟᱱᱯᱞᱟᱥ ᱢᱳᱵᱟᱭᱤᱞ᱾ ᱯᱩᱨᱟᱹ ᱱᱟᱣᱟ ᱵᱟᱞᱟ ᱢᱳᱵᱟᱭᱤᱞ ᱠᱟᱱᱟ᱾ ᱚᱣᱟᱱᱯᱞᱟᱥ ᱱᱟᱜ ᱯᱟᱹᱪᱷᱞᱟᱹ ᱨᱮ ᱚᱞ ᱵᱟᱭ ᱧᱮᱞ ᱴᱷᱤᱠᱟᱹᱜ ᱠᱟᱱᱟ, ᱯᱟᱞᱮ ᱚᱱᱮ ᱚᱞ ᱟᱠᱟᱱᱟ ᱚᱣᱟᱱᱯᱞᱟᱥ᱾ ᱟᱨ 18,000 ᱛᱮ ᱱᱟᱦᱟᱜ ᱠᱤᱨᱤᱧ ᱟᱠᱟᱫ, ᱢᱟᱱᱮ 34,000 ᱪᱮ ᱫᱟᱢ ᱫᱚ ᱛᱤᱱᱟᱹᱜ ᱱᱟᱦᱟᱜ ᱱᱚᱣᱟ ᱢᱳᱵᱟᱭᱤᱞ ᱨᱮᱱᱟᱜ ᱫᱟᱢ ᱫᱚ? 34,000 ᱪᱮ 43,000? ᱦᱮᱸ ᱵᱚᱠᱚᱧ, ᱚᱨᱤᱡᱤᱱᱟᱞ ᱫᱟᱢ ᱫᱚ ᱱᱟᱦᱟᱜ᱾ ᱟᱫᱚ ᱚᱠᱟ ᱫᱚᱠᱟᱱ ᱨᱮᱪᱚ ᱠᱚ ᱠᱤᱨᱤᱧ ᱠᱮᱜᱼᱟ, ᱢᱟᱱᱮ ᱚᱸᱰᱮ ᱫᱚ ᱯᱩᱨᱟᱹ ᱠᱚᱢ ᱫᱟᱢ ᱛᱮ ᱧᱟᱢᱚᱜᱼᱟ᱾ ᱚᱠᱟ ᱨᱮᱯᱮ ᱠᱤᱨᱤᱧ ᱠᱮᱜᱼᱟ? ᱞᱟᱹᱭ ᱧᱚᱜ ᱢᱮ ᱠᱟᱹᱴᱤᱡ᱾ ᱦᱮᱸ? ᱚᱠᱟᱨᱮ? ᱦᱮᱸ? ᱤᱧ ᱫᱚ ᱵᱟᱹᱧ ᱧᱮᱞ ᱞᱮᱫᱟ ᱫᱚᱠᱟᱱ ᱨᱮᱱᱟᱜ ᱤᱭᱟᱹ ᱠᱚᱫᱚ᱾ ᱟᱫᱚ ᱟᱢ ᱢᱟᱢ ᱥᱮᱱ ᱟᱠᱟᱱ ᱜᱮᱫᱚ᱾ ᱫᱮᱠᱷᱟᱢ ᱠᱟᱹᱱᱟᱹᱧ᱾ ᱠᱟᱨᱰ ᱤᱧ ᱫᱮᱠᱷᱟᱢ ᱠᱟᱱᱟ᱾ ᱦᱮᱸ? ᱠᱟᱨᱰ ᱤᱧ ᱫᱮᱠᱷᱟᱢ ᱠᱟᱱᱟ᱾ ᱟᱢ ᱡᱟᱦᱟᱸ ᱨᱮᱯᱮ ᱠᱤᱨᱤᱧ ᱠᱮᱜᱼᱟ, ᱚᱸᱰᱮ ᱫᱚ ᱵᱟᱢ ᱥᱮᱱ ᱟᱠᱟᱱᱟ ᱟᱢ ᱫᱚ? ᱯᱩᱨᱟᱹ ᱯᱩᱨᱤ ᱪᱟᱞᱟᱣ ᱟᱠᱟᱱ ᱜᱮ, ᱱᱚᱣᱟ ᱨᱮᱱᱟᱜ ᱤᱭᱟᱹ ᱠᱟᱱᱟ᱾ ᱟᱪᱪᱷᱟ᱾ ᱫᱮᱠᱷᱟᱣ ᱧᱚᱜ ᱟᱠᱚ ᱢᱮ᱾ सेल फोन हब, पुराने फोन नए जैसे तो नया क्यों? ᱟᱫᱚ ᱱᱚᱣᱟ ᱫᱚ ᱮᱠᱪᱩᱭᱮᱞᱤ ᱪᱮᱫ ᱞᱮᱠᱟ ᱢᱟᱨᱮ ᱯᱷᱳᱱ ᱜᱮ, ᱢᱟᱱᱮ ᱥᱮᱠᱮᱱᱰ ᱦᱮᱱᱰ ᱥᱤᱥᱴᱮᱢ ᱪᱮ ᱪᱮᱫ ᱞᱮᱠᱟ ᱱᱚᱣᱟ ᱯᱷᱳᱱ ᱫᱚ? ᱪᱮ ᱯᱩᱨᱟᱹ ᱱᱟᱣᱟ ᱯᱷᱳᱱ ᱜᱮ ᱱᱟᱦᱟᱜ ᱱᱚᱣᱟ ᱫᱚ? ᱵᱟᱹᱧ ᱴᱷᱤᱠᱟᱹ ᱫᱟᱲᱮᱭᱟᱜ ᱠᱟᱱᱟ᱾ ᱤᱧ ᱛᱚ ᱴᱷᱤᱠᱟᱹ ᱵᱟᱹᱧ ᱴᱷᱤᱠᱟᱹ ᱫᱟᱲᱮᱭᱟᱜᱼᱟ᱾ ᱟᱫᱚ ᱯᱷᱳᱱ ᱫᱚ ᱱᱟᱦᱟᱜ ᱯᱩᱨᱟᱹ ᱱᱟᱣᱟ ᱧᱮᱞᱚᱜ ᱠᱟᱱᱟ ᱛᱟᱵᱚᱱ, ᱟᱨ ᱮᱠᱪᱩᱭᱮᱞᱤ ᱫᱟᱢ ᱫᱚ ᱱᱟᱦᱟᱜ 18,000 ᱛᱮ ᱠᱤᱨᱤᱧ ᱦᱩᱭ ᱟᱠᱟᱱᱟ᱾ ᱟᱨ ᱵᱟᱲᱟᱭ ᱜᱮᱭᱟ ᱱᱟᱦᱟᱜ ᱯᱮ, ᱚᱣᱟᱱᱯᱞᱟᱥ ᱢᱟ ᱱᱟᱥᱮᱱᱟᱜ ᱟᱹᱰᱤ 30 ᱪᱮ 25,000 ᱠᱷᱚᱱᱟᱜ ᱢᱟ ᱦᱟᱱᱛᱮ ᱮᱵᱚᱵ ᱜᱮ ᱫᱟᱢ ᱢᱟ ᱛᱟᱦᱮᱱᱟ᱾ ᱟᱫᱚ ᱩᱱᱟᱹᱜ ᱠᱚᱢ ᱛᱮ ᱱᱟᱭᱟ ᱯᱷᱳᱱ, ᱯᱩᱨᱟᱹ ᱚᱱᱟ ᱦᱚᱸ 1 ᱵᱚᱪᱷᱚᱨ ᱜᱮᱨᱮᱱᱴᱤ᱾ ᱟᱫᱚ ᱚᱱᱟ ᱦᱤᱥᱟᱹᱵ ᱛᱮ ᱵᱚᱠᱚᱧ ᱜᱮ ᱟᱫᱚ ᱢᱤᱴᱷᱟ ᱯᱤᱴᱷᱟ ᱜᱮ ᱵᱟᱭ ᱠᱤᱨᱤᱧ ᱞᱟᱜᱼᱟ, ᱛᱤᱥᱮ ᱠᱤᱨᱤᱧ ᱟᱵᱚᱱᱟ? ᱦᱮᱸ ᱡᱚᱜᱚᱛ ᱫᱟ, ᱛᱤᱥᱮ ᱠᱤᱨᱤᱧ ᱟᱵᱚᱱᱟ? ᱟᱹᱭᱩᱵ ᱜᱮ ᱢᱮᱱᱮᱜᱼᱟᱭ᱾ ᱦᱮᱸ? ᱟᱫᱚ ᱛᱮᱦᱮᱧ ᱫᱚ ᱛᱤᱱ ᱟᱫᱚ? ᱟᱫᱚ ᱪᱮᱫ? ᱟᱹᱭᱩᱵ ᱵᱮᱲᱟ ᱢᱟ ᱢᱤᱴᱷᱟ ᱵᱟᱠᱚ ᱡᱚᱢᱟ᱾ ᱟᱪᱪᱷᱟ, ᱴᱷᱤᱠ ᱜᱮᱭᱟ, ᱱᱤᱛᱚᱜ ᱢᱟ ᱵᱟᱠᱚ ᱡᱚᱢᱟ᱾ ᱟᱫᱚ ᱢᱟ ᱛᱚᱵᱮ ᱚᱱᱟ ᱫᱮᱥᱤ ᱵᱟᱞᱟ ᱜᱮ, ᱫᱮᱥᱤ ᱪᱤᱠᱮᱱ ᱠᱚ ᱪᱮ ᱪᱮᱫ ᱠᱚ? ᱫᱮᱥᱤ ᱪᱤᱠᱮᱱ ᱜᱮ, ᱟᱫᱚ ᱟᱢ ᱵᱟᱢ ᱡᱚᱢᱟ? ᱮᱱᱠᱷᱟᱱ ᱱᱚᱣᱟ ᱫᱚ ᱵᱟᱹᱦᱩ ᱵᱟᱠᱷᱨᱟ ᱛᱚᱵᱮ? ᱦᱳᱭ᱾ ᱟᱢ ᱵᱟᱠᱷᱨᱟ ᱫᱚ ᱵᱟᱝ? ᱤᱧᱟᱹᱜ ᱫᱚ ᱱᱚᱣᱟ ᱢᱮᱱᱟᱜ ᱫᱚ᱾ ᱟᱪᱪᱷᱟ, ᱴᱷᱤᱠ ᱜᱮᱭᱟ, ᱚᱱᱟ ᱦᱚᱸ ᱱᱟᱯᱟᱭ ᱠᱟᱛᱷᱟ ᱜᱮ᱾ ᱵᱟᱹᱦᱩ ᱦᱚᱸ ᱢᱤᱫᱴᱟᱝ ᱯᱷᱳᱱ ᱢᱟ ᱫᱚᱨᱠᱟᱨ ᱜᱮ ᱵᱟᱪᱮ᱾ ᱮᱠᱫᱚᱢ᱾ ᱮᱱᱠᱷᱟᱱ ᱥᱟᱺᱜᱤᱧ, ᱱᱚᱜᱼᱚ ᱱᱚᱝᱠᱟ ᱥᱟᱺᱜᱤᱧ ᱥᱟᱺᱜᱤᱧ ᱵᱚᱱ ᱪᱟᱞᱟᱜ ᱠᱟᱱᱟ, ᱧᱮᱯᱮᱞ ᱟᱢ ᱵᱷᱤᱰᱤᱭᱳ ᱠᱚᱞ ᱛᱮ ᱠᱟᱛᱷᱟ ᱵᱟᱭ ᱜᱟᱱᱚᱜᱼᱟ᱾ ᱵᱷᱤᱰᱤᱭᱳ ᱠᱚᱞ ᱛᱮ ᱵᱟᱪᱮ᱾ ᱪᱮᱫ ᱞᱮᱠᱟ ᱢᱚᱦᱮᱥ ᱫᱟ? ᱟᱨ ᱟᱹᱰᱤ ᱫᱩᱠ ᱥᱮᱨᱮᱧ ᱪᱟᱹᱞᱩ ᱠᱟᱛᱮᱢ ᱡᱟᱹᱯᱤᱫ ᱠᱮᱫ ᱫᱚ᱾ ᱵᱚᱠᱚᱧ, ᱵᱚᱠᱚᱧ, ᱢᱟ ᱛᱚᱵᱮ ᱡᱟᱹᱯᱤᱫ ᱢᱮ᱾ ᱡᱟᱹᱯᱤᱫ ᱫᱟᱠᱟ ᱵᱟᱹᱧ ᱡᱚᱢ ᱟᱠᱟᱫ᱾ ᱦᱮᱸ? ᱟᱫᱚ ᱵᱟᱢ ᱡᱚᱢ ᱢᱮᱱᱮᱫ ᱮᱢ ᱱᱤᱛᱚᱜ ᱢᱟ᱾ ᱮᱱᱟᱝ ᱮᱢ ᱡᱚᱢ ᱟᱠᱟᱫ ᱫᱚ ᱟᱹᱭᱩᱵ ᱟᱹᱭᱩᱵ ᱜᱮ᱾ ᱵᱟᱭ ᱨᱮᱸᱜᱮᱡᱮᱫ ᱢᱮ ᱢᱮᱱᱮᱫ ᱫᱚ᱾ ᱢᱚᱜᱽᱞᱟ ᱫᱟ, ᱟᱨ ᱪᱮᱫ ᱢᱳᱵᱟᱭᱤᱞ ᱮᱢ ᱮᱢ ᱠᱮᱜᱼᱟ? ᱵᱟᱹᱦᱩ ᱥᱟᱞᱟᱜ ᱪᱮᱴᱤᱝ ᱪᱟᱹᱞᱩ ᱟᱠᱟᱱᱟ? ᱵᱟᱝ ᱜᱮ᱾ ᱟᱪᱪᱷᱟ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱝᱠᱟ ᱫᱷᱟᱨᱟ ᱜᱮ, ᱟᱨ ᱧᱟᱯᱟᱢ ᱱᱟᱦᱟᱜ ᱵᱚᱱ ᱱᱮᱠᱥᱴ ᱵᱷᱤᱰᱤᱭᱳ ᱨᱮ᱾ ᱟᱨ ᱜᱟᱯᱟ ᱢᱟ ᱱᱟᱦᱟᱜ ᱞᱮ ᱥᱮᱱᱚᱜ ᱠᱟᱱᱟ ᱵᱚᱞ ᱮᱱᱮᱡ, ᱚᱱᱟ ᱫᱚ ᱱᱮᱠᱥᱴ ᱵᱷᱤᱰᱤᱭᱳ ᱱᱟᱦᱟᱜ ᱞᱟᱹᱭ ᱦᱩᱭᱩᱜᱼᱟ ᱪᱮᱫ ᱞᱮᱠᱟᱜ ᱠᱟᱱᱟ ᱢᱮᱪ ᱛᱟᱞᱮ᱾ ᱟᱫᱚ ᱱᱤᱛᱚᱜ ᱫᱚ ᱱᱟᱦᱟᱜ ᱡᱟᱹᱯᱤᱫ ᱵᱟᱲᱟ ᱜᱮ ᱦᱩᱭᱩᱜᱼᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ ᱟᱨ ᱜᱩᱰ ᱱᱟᱭᱤᱴ᱾